ᱱᱚᱜᱼᱚᱭ ᱵᱚ ᱧᱮᱞ ᱧᱟᱢᱮᱫ ᱠᱚᱣᱟ, ᱜᱟᱛᱮ ᱜᱟᱫᱮᱞ ᱠᱳᱪᱤᱝ ᱥᱮᱱᱴᱟᱨ ᱨᱮᱱ ᱥᱟᱱᱟᱢ ᱢᱟᱪᱮᱫ ᱢᱟᱪᱮᱛᱟᱹᱱᱤ ᱠᱚᱜᱮ ᱠᱚ ᱥᱮᱴᱮᱨ ᱟᱠᱟᱱᱟ᱾ ᱟᱫᱚ ᱡᱟᱦᱟᱸ ᱡᱟᱭᱜᱟ ᱨᱮ, ᱥᱩᱥᱩᱱᱤᱭᱟᱹ ᱯᱟᱦᱟᱲ ᱨᱮᱱᱟᱜ ᱡᱟᱦᱟᱸ ᱡᱟᱭᱜᱟ ᱨᱮ ᱢᱤᱴᱟᱯ ᱨᱮᱱᱟᱜ ᱠᱟᱛᱷᱟ ᱛᱟᱦᱮᱸ ᱠᱟᱱᱟ, ᱚᱸᱰᱮ ᱥᱟᱱᱟᱢ ᱠᱚ ᱥᱮᱴᱮᱨ ᱥᱮᱴᱮᱨ ᱛᱮᱜᱮ ᱯᱨᱟᱭ ᱫᱩᱯᱩᱨ ᱯᱟᱨᱚᱢ ᱠᱟᱛᱮ 1ᱴᱟ ᱜᱟᱱ ᱵᱟᱡᱟᱣ ᱮᱱᱟ᱾ ᱟᱫᱚ ᱚᱱᱟᱛᱮ ᱱᱟᱦᱟᱜ ᱨᱤᱠᱟᱹ ᱦᱩᱭᱮᱱᱟ ᱡᱮ ᱟᱵᱚᱣᱟᱜ ᱜᱟᱯᱟᱞᱢᱟᱨᱟᱣ ᱢᱟ ᱢᱮᱱᱟᱜ ᱜᱮ, ᱢᱮᱱᱠᱷᱟᱱ ᱚᱱᱟ ᱢᱟᱲᱟᱝ ᱞᱟᱧᱪ ᱠᱚ ᱠᱚᱨᱟᱣ ᱦᱩᱭ ᱞᱮᱱ ᱜᱮ᱾ ᱟᱫᱚ ᱚᱱᱟ ᱛᱮᱜᱮ ᱱᱟᱦᱟᱜ ᱱᱚᱜᱼᱚᱭ ᱢᱩᱨᱩᱫ ᱵᱟᱦᱟ ᱤᱠᱳ ᱯᱟᱨᱠ ᱡᱟᱦᱟᱸ ᱢᱮᱱᱟᱜᱼᱟ, ᱚᱱᱛᱮ ᱜᱮ ᱵᱚᱞᱚ ᱦᱩᱭᱮᱱᱟ᱾ ᱚᱱᱟ ᱥᱮᱱ ᱨᱮᱜᱮ ᱱᱟᱦᱟᱜ ᱞᱟᱧᱪ ᱠᱚ ᱠᱚᱨᱟᱣ ᱦᱩᱭᱩᱜᱼᱟ ᱢᱮᱱᱛᱮ᱾ ᱟᱫᱚ ᱱᱚᱜᱼᱚᱭ ᱢᱩᱨᱩᱫ ᱵᱟᱦᱟ ᱤᱠᱳ ᱯᱟᱨᱠ ᱱᱚᱛᱮ ᱵᱚᱱ ᱧᱮᱞ ᱧᱟᱢ ᱫᱟᱲᱮᱭᱟᱜ ᱠᱟᱱᱟ, ᱚᱸᱰᱮ ᱜᱮ ᱵᱚᱞᱚ ᱦᱩᱭ ᱟᱠᱟᱱᱟ᱾ ᱟᱨ ᱞᱟᱧᱪ ᱠᱚᱫᱚ ᱱᱟᱦᱟᱜ ᱚᱸᱰᱮ ᱜᱮ ᱠᱚᱨᱟᱣ ᱦᱩᱭᱩᱜᱼᱟ᱾ ᱛᱚ ᱚᱱᱟ ᱞᱟᱹᱜᱤᱫ ᱥᱟᱱᱟᱢ ᱠᱚ ᱱᱟᱦᱟᱜ ᱞᱟᱦᱟ ᱥᱮᱱ ᱞᱮ ᱢᱚᱦᱰᱟᱭᱮᱱᱟ ᱞᱟᱧᱪ ᱠᱚ ᱠᱚᱨᱟᱣ ᱞᱟᱹᱜᱤᱫ᱾ ᱥᱟᱢᱱᱮ ᱨᱮᱜᱮ ᱨᱮᱥᱴᱩᱨᱮᱱᱴ ᱢᱮᱱᱟᱜᱼᱟ, ᱚᱸᱰᱮ ᱜᱮ ᱱᱟᱦᱟᱜ ᱞᱟᱧᱪ ᱠᱚᱫᱚ ᱠᱚᱨᱟᱣ ᱦᱩᱭᱩᱜᱼᱟ᱾ ᱤᱱᱟᱹ ᱛᱟᱭᱚᱢ ᱡᱟᱦᱟᱸ ᱜᱟᱛᱮ ᱜᱟᱫᱮᱞ ᱠᱳᱪᱤᱝ ᱥᱮᱱᱴᱟᱨ ᱨᱮᱱᱟᱜ ᱡᱟᱦᱟᱸ ᱥᱟᱛᱟᱢ ᱠᱚ ᱵᱟᱨᱮᱛᱮ ᱜᱟᱯᱟᱞᱢᱟᱨᱟᱣ ᱥᱟᱶᱛᱮ ᱡᱟᱦᱟᱸ ᱢᱤᱴᱟᱯ ᱨᱮᱱᱟᱜ ᱡᱟᱦᱟᱸ ᱠᱟᱹᱢᱤ ᱦᱚᱨᱟ ᱠᱚ ᱛᱟᱦᱮᱸ ᱞᱮᱱ, ᱚᱱᱟ ᱠᱚ ᱱᱟᱦᱟᱜ ᱠᱚᱨᱟᱣ ᱦᱩᱭᱩᱜᱼᱟ ᱥᱮ ᱮᱛᱚᱦᱚᱵ ᱦᱩᱭᱩᱜᱼᱟ᱾ ᱱᱚᱜᱼᱚᱭ ᱛᱚᱨᱟ ᱱᱚᱰᱮ ᱠᱟᱱᱟ ᱵᱤᱛᱷᱤᱠᱟ, ᱡᱟᱦᱟᱸ ᱩᱱᱠᱩᱣᱟᱜ ᱨᱮᱥᱴᱩᱨᱮᱱᱴ ᱞᱟᱹᱭ ᱜᱟᱱᱚᱜᱼᱟ, ᱚᱸᱰᱮ ᱜᱮ ᱞᱟᱧᱪ ᱫᱚ ᱠᱚᱨᱟᱣ ᱦᱩᱭᱩᱜᱼᱟ᱾ ᱟᱫᱚ ᱞᱟᱧᱪ ᱠᱚ ᱦᱩᱭᱮᱱ ᱛᱟᱭᱚᱢ ᱫᱚ ᱥᱟᱱᱟᱢ ᱠᱚ ᱱᱟᱦᱟᱜ ᱩᱰᱩᱠ ᱮᱱᱟᱞᱮ ᱵᱟᱭᱨᱮ ᱥᱮᱱ, ᱡᱟᱦᱟᱸ ᱢᱩᱨᱩᱫ ᱵᱟᱦᱟ ᱤᱠᱳ ᱯᱟᱨᱠ ᱢᱮᱱᱟᱜ ᱫᱚ ᱚᱱᱟ ᱵᱷᱤᱛᱤᱨ ᱨᱮ, ᱚᱱᱟ ᱥᱳᱱᱫᱚᱨᱡᱚ ᱠᱚ ᱧᱮᱞ ᱞᱟᱹᱜᱤᱫ, ᱥᱟᱶᱛᱮ ᱚᱠᱟᱨᱮ ᱮᱱᱛᱮᱫ ᱫᱩᱲᱩᱵ ᱯᱟᱱᱛᱮ ᱠᱟᱛᱮᱫ ᱜᱟᱯᱟᱞᱢᱟᱨᱟᱣ ᱜᱟᱱᱚᱜᱼᱟ, ᱚᱱᱟ ᱴᱷᱟᱶ ᱠᱚ ᱧᱮᱞ ᱞᱟᱹᱜᱤᱫ ᱛᱮ᱾ ᱠᱟᱨᱚᱱ ᱟᱞᱮ ᱦᱚᱸ ᱱᱟᱜ ᱞᱟᱦᱟ ᱛᱮᱫᱚ ᱵᱟᱞᱮ ᱦᱮᱡ ᱟᱠᱟᱱᱟ, ᱯᱳᱭᱞᱳ ᱛᱮᱜᱮᱞᱮ ᱦᱮᱡ ᱟᱠᱟᱱᱟ᱾ ᱟᱫᱚ ᱚᱱᱟᱛᱮ ᱚᱱᱟ ᱥᱳᱱᱫᱚᱨᱡᱚ ᱧᱮᱞ ᱥᱟᱶ ᱥᱟᱶᱛᱮ ᱴᱷᱟᱶ ᱠᱚᱜᱮᱞᱮ ᱯᱟᱱᱛᱮᱭᱮᱜᱼᱟ᱾ ᱟᱫᱚ ᱴᱷᱟᱶ ᱠᱚ ᱯᱟᱱᱛᱮ ᱛᱟᱭᱚᱢ ᱥᱟᱱᱟᱢ ᱠᱚᱜᱮ ᱮᱱᱛᱮᱫ ᱵᱷᱤᱰᱤᱭᱳ ᱠᱚ ᱵᱮᱱᱟᱣ ᱨᱮᱱᱟᱜ ᱨᱤᱠᱟᱹ ᱦᱩᱭᱮᱱᱟ᱾ ᱟᱫᱚ ᱤᱧ ᱜᱮ ᱱᱟᱦᱟᱜ ᱵᱷᱤᱰᱤᱭᱳ ᱠᱚ ᱥᱮᱴᱤᱝᱥ ᱠᱚ ᱚᱱᱟ ᱠᱚᱫᱚᱧ ᱠᱚᱨᱟᱣ ᱟᱠᱟᱫ ᱛᱟᱞᱮᱭᱟ, ᱢᱮᱱᱠᱷᱟᱱ ᱱᱚᱰᱮ ᱟᱹᱰᱤ ᱢᱤᱫᱴᱟᱝ ᱞᱟᱸᱫᱟ ᱡᱚᱝ ᱞᱮᱠᱟᱱ ᱜᱷᱚᱴᱚᱱᱟ ᱥᱮ ᱞᱟᱸᱫᱟ ᱡᱚᱝ ᱞᱮᱠᱟᱱ ᱡᱤᱱᱤᱥ ᱦᱩᱭᱮᱱᱟ ᱡᱮ ᱥᱟᱱᱟᱢᱟᱜ ᱜᱮ ᱥᱮᱴ ᱠᱟᱛᱮ ᱱᱟᱦᱟᱜ ᱨᱮᱠᱚᱨᱰ ᱫᱚ ᱨᱮᱠᱚᱨᱰ ᱦᱩᱭᱱᱟ ᱵᱷᱤᱰᱤᱭᱳ, ᱡᱟᱦᱟᱸ ᱟᱞᱮᱭᱟᱜ ᱜᱟᱯᱟᱞᱢᱟᱨᱟᱣ ᱠᱚ᱾ ᱛᱚ ᱥᱟᱱᱟᱢ ᱜᱮ ᱛᱟᱭᱚᱢ ᱛᱮᱫᱚ ᱦᱟᱸᱜ ᱧᱮᱞᱚᱜ ᱠᱟᱱᱟ ᱡᱮ ᱚᱱᱟ ᱠᱚᱫᱚ ᱱᱟᱦᱟᱜ ᱴᱷᱤᱠ ᱴᱷᱟᱠ ᱥᱮᱴᱤᱝᱥ ᱵᱟᱝ ᱦᱩᱭ ᱞᱮᱱᱟ ᱥᱮ ᱚᱱᱟ ᱠᱚᱨᱰ ᱛᱮᱫ ᱵᱮᱥ ᱠᱚᱡ ᱵᱟᱝ ᱵᱚᱥᱟᱣ ᱦᱩᱭ ᱞᱮᱱᱛᱮ ᱱᱟᱯᱟᱭ ᱥᱟᱺᱦᱤᱡ ᱵᱟᱝ ᱟᱸᱡᱚᱢᱚᱜ ᱠᱟᱱᱟ᱾ ᱟᱫᱚ ᱮᱱᱛᱮ ᱨᱮᱦᱚᱸ ᱱᱚᱜᱼᱚᱭ ᱡᱟᱦᱟᱸ ᱵᱚᱱ ᱧᱮᱞ ᱧᱟᱢᱮᱫ ᱡᱮ ᱥᱩᱥᱩᱱᱤᱭᱟᱹ ᱵᱩᱨᱩ ᱨᱮ ᱦᱮᱡ ᱟᱠᱟᱱ, ᱚᱱᱟ ᱠᱷᱟᱹᱛᱤᱨ ᱛᱮ ᱱᱚᱰᱮᱱᱟᱜ ᱢᱤᱫᱴᱟᱝ ᱥᱨᱤᱛᱤ ᱥᱟᱶᱛᱮ ᱡᱟᱦᱟᱸ ᱛᱤᱱᱟᱹᱜ ᱢᱟᱪᱮᱫ ᱢᱟᱪᱮᱛᱟᱹᱱᱤ ᱠᱚ ᱢᱮᱱᱟᱜ ᱠᱚ, ᱩᱱᱠᱩ ᱠᱚ ᱮᱱᱛᱮᱫ ᱢᱤᱫᱴᱟᱝ ᱠᱟᱛᱮ ᱱᱚᱰᱮᱱᱟᱜ ᱥᱨᱤᱛᱤ ᱞᱮᱠᱟᱛᱮ ᱡᱟᱦᱟᱸ ᱠᱚᱞᱚᱢ, ᱥᱩᱥᱩᱱᱤᱭᱟᱹ ᱯᱟᱦᱟᱲ ᱨᱮᱱᱟᱜ ᱠᱟᱴ ᱨᱮᱱᱟᱜ ᱡᱟᱦᱟᱸ ᱠᱚᱞᱚᱢ ᱥᱟᱶᱛᱮ ᱪᱟᱹᱵᱤ ᱨᱮᱱᱟᱜ ᱨᱤᱢ ᱠᱚ ᱮᱢ ᱠᱟᱛᱮᱫ, ᱢᱟᱱᱮ ᱥᱟᱨᱦᱟᱣ ᱥᱮ ᱩᱱᱠᱩ ᱠᱚ ᱮᱱᱛᱮᱫ ᱩᱛᱥᱟᱦᱚ ᱮᱢᱟ ᱠᱚ ᱦᱩᱭᱩᱜ ᱠᱟᱱᱟ ᱡᱮ ᱱᱚᱝᱠᱟᱱ ᱠᱟᱹᱢᱤ ᱠᱚ ᱜᱚᱲᱚᱜ ᱛᱟᱵᱚᱱ ᱯᱮ, ᱥᱮ ᱱᱚᱣᱟ ᱡᱟᱦᱟᱸ ᱵᱚᱱ ᱠᱚᱨᱟᱣᱮᱫ ᱫᱚ, ᱱᱚᱣᱟ ᱠᱟᱹᱢᱤ ᱵᱚᱱ ᱞᱟᱦᱟ ᱤᱫᱤᱭᱟ ᱱᱚᱝᱠᱟ ᱜᱮ, ᱡᱟᱦᱟᱸ ᱞᱮᱠᱟ ᱱᱤᱛᱚᱜ ᱪᱟᱞᱟᱜ ᱠᱟᱱ ᱛᱟᱵᱚᱱ᱾ ᱟᱫᱚ ᱱᱚᱣᱟ ᱠᱚᱜᱮ ᱱᱟᱦᱟᱜ ᱱᱚᱰᱮ ᱫᱚ ᱦᱩᱭᱮᱱ ᱛᱟᱞᱮᱭᱟ᱾ ᱟᱫᱚ ᱡᱮᱦᱮᱛᱩ ᱱᱟᱦᱟᱜ ᱵᱷᱤᱰᱤᱭᱳ ᱨᱮ ᱵᱷᱚᱭᱮᱥ ᱫᱚ ᱵᱟᱭ ᱦᱟᱛᱟᱣ ᱠᱟᱜᱼᱟ, ᱠᱤᱪᱷᱩ ᱥᱮᱴᱤᱝᱥ ᱨᱮᱱᱟᱜ ᱜᱳᱞᱢᱟᱞ ᱠᱷᱟᱹᱛᱤᱨ ᱛᱮ, ᱟᱫᱚ ᱚᱱᱟᱛᱮ ᱮᱠᱪᱩᱭᱮᱞ ᱡᱟᱦᱟᱸ ᱵᱷᱚᱭᱮᱥ ᱛᱟᱦᱮᱸ ᱞᱮᱱᱟ, ᱚᱱᱟ ᱠᱚᱫᱚ ᱱᱟᱦᱟᱜ ᱵᱟᱹᱧ ᱞᱟᱹᱭ ᱫᱟᱲᱮᱭᱟᱯᱮ ᱠᱟᱱ ᱛᱟᱵᱚᱱᱟ ᱥᱮ ᱵᱟᱹᱧ ᱩᱫᱩᱜ ᱫᱟᱲᱮᱭᱟᱯᱮ ᱠᱟᱱ ᱛᱟᱵᱚᱱᱟ, ᱚᱱᱟᱛᱮ ᱚᱱᱟ ᱫᱚ ᱵᱟᱝ ᱟᱸᱡᱚᱢᱚᱜ ᱠᱟᱱᱟ᱾ ᱟᱫᱚ ᱱᱚᱜᱼᱚᱭ ᱛᱟᱨᱟ ᱡᱟᱦᱟᱸ ᱜᱟᱯᱟᱞᱢᱟᱨᱟᱣ, ᱚᱱᱟ ᱠᱚᱨᱮᱱᱟᱜ ᱠᱤᱪᱷᱩ ᱵᱷᱤᱰᱤᱭᱳ ᱱᱚᱝᱠᱟ ᱠᱟᱛᱮ ᱜᱤᱧ ᱩᱫᱩᱜ ᱟᱯᱮ ᱠᱟᱱ ᱛᱟᱵᱚᱱᱟ᱾ ᱜᱟᱯᱟᱞᱢᱟᱨᱟᱣ ᱠᱚ ᱦᱩᱭ ᱥᱟᱹᱛᱮᱱ ᱠᱷᱟᱱ ᱥᱟᱱᱟᱢ ᱠᱚᱜᱮ ᱜᱚᱴᱟ ᱠᱮᱜᱼᱟ ᱞᱮ ᱡᱮ ᱨᱟᱠᱟᱵ ᱟᱵᱚᱱ ᱢᱮᱱᱛᱮ ᱚᱱᱟ ᱥᱩᱥᱩᱱᱤᱭᱟᱹ ᱡᱟᱦᱟᱸ ᱵᱩᱨᱩ ᱥᱮᱱ᱾ ᱟᱫᱚ ᱚᱱᱟ ᱛᱮᱜᱮ ᱱᱟᱦᱟᱜ ᱚᱱᱟ ᱞᱟᱦᱟ ᱥᱮᱱ ᱜᱮ ᱪᱟᱞᱟᱜ ᱞᱟᱹᱜᱤᱫ ᱞᱮ ᱨᱤᱠᱟᱹ ᱠᱮᱜᱼᱟ᱾ ᱟᱫᱚ ᱱᱚᱜᱼᱚᱭ ᱧᱮᱞ ᱧᱟᱢᱮᱫ ᱠᱚᱣᱟ ᱵᱚᱱ ᱥᱟᱱᱟᱢ ᱠᱚᱜᱮ ᱟᱹᱰᱤ, ᱪᱮᱫ ᱤᱧ ᱞᱟᱹᱭᱟ, ᱩᱛᱥᱟᱦᱚ ᱥᱟᱞᱟᱜ ᱪᱟᱞᱟᱜ ᱠᱟᱱ ᱛᱟᱵᱚᱱᱟ ᱠᱚ ᱚᱱᱟ ᱵᱩᱨᱩ ᱥᱮᱱ, ᱚᱱᱟ ᱵᱩᱨᱩ ᱥᱮ ᱯᱟᱦᱟᱲ ᱧᱮᱞ ᱞᱟᱹᱜᱤᱫ ᱛᱮ᱾ ᱥᱟᱱᱟᱢ ᱠᱚᱜᱮ ᱟᱹᱰᱤ ᱟᱭᱢᱟ ᱡᱟᱭᱜᱟ ᱠᱷᱚᱱ ᱦᱮᱡ ᱦᱩᱭ ᱟᱠᱟᱱᱟ᱾ ᱚᱠᱚᱭᱟᱜ ᱜᱮ ᱱᱟᱦᱟᱜ ᱱᱚᱣᱟ ᱥᱩᱨ ᱨᱮᱫᱚ ᱥᱮ ᱥᱟᱱᱟᱢ ᱠᱚ ᱞᱮᱠᱟ ᱜᱮ ᱱᱟᱦᱟᱜ ᱱᱚᱣᱟ ᱥᱩᱨ ᱨᱮᱱ ᱫᱚ ᱵᱟᱝ ᱠᱟᱱᱟᱞᱮ᱾ ᱟᱫᱚ ᱚᱱᱟᱛᱮ ᱧᱮᱞ ᱨᱮᱱᱟᱜ ᱤᱪᱪᱷᱟ ᱪᱮᱫ ᱢᱮᱱᱟᱜᱼᱟ ᱢᱮᱱᱛᱮ, ᱚᱱᱟᱛᱮ ᱥᱟᱱᱟᱢ ᱠᱚᱜᱮ ᱪᱮᱛᱟᱱ ᱥᱮᱫ ᱞᱮ ᱪᱟᱞᱟᱜ ᱠᱟᱱᱟ᱾ ᱟᱫᱚ ᱚᱱᱟ ᱞᱟᱦᱟᱨᱮ ᱥᱮᱴᱮᱨ ᱠᱟᱛᱮᱫ ᱥᱮ ᱡᱟᱦᱟᱸ ᱴᱷᱮᱡ ᱠᱷᱚᱱ ᱫᱚ ᱨᱟᱠᱟᱵ ᱦᱩᱭᱩᱜᱼᱟ ᱵᱩᱨᱩ, ᱚᱸᱰᱮ ᱥᱮᱱ ᱠᱟᱛᱮᱫ ᱧᱮᱞ ᱦᱩᱭᱮᱱᱟ ᱡᱮ ᱥᱮ ᱵᱟᱰᱟᱭ ᱧᱟᱢᱮᱱᱟ ᱵᱟᱝᱢᱟ ᱡᱟᱦᱟᱸ ᱴᱟᱭᱤᱢ ᱮᱱᱛᱮ 4ᱴᱟ ᱯᱟᱨᱚᱢ ᱟᱠᱟᱱ ᱫᱚ, ᱵᱤᱠᱮᱞ 4ᱴᱮ ᱯᱟᱨᱚᱢ ᱟᱠᱟᱱ ᱫᱚ, ᱚᱱᱟᱛᱮ ᱟᱞᱮ ᱫᱚ ᱱᱟᱦᱟᱜ ᱥᱮ ᱡᱟᱦᱟᱸᱭ ᱜᱮ ᱮᱱᱛᱮᱫ ᱯᱚᱨᱡᱚᱴᱚᱠ ᱵᱟᱠᱚ ᱨᱟᱠᱟᱵ ᱦᱚᱪᱚᱣᱟᱜ ᱠᱟᱱᱟ ᱪᱮᱛᱟᱱ ᱥᱮᱫ᱾ ᱟᱫᱚ ᱚᱱᱟᱛᱮ ᱛᱮᱦᱮᱧ ᱞᱮᱠᱟ ᱫᱚ ᱱᱟᱦᱟᱜ ᱵᱟᱞᱮ ᱨᱟᱠᱟᱵ ᱫᱟᱲᱮᱭᱟᱫᱟ᱾